ᱥᱚᱝᱵᱤᱫᱷᱟᱱ ᱨᱮᱱᱟᱜ ᱤᱨᱟᱹᱞ ᱫᱷᱟᱯ ᱨᱮ ᱥᱮᱞᱮᱫ ᱮᱱ ᱛᱟᱭᱚᱢ, ᱳᱰᱤᱥᱟ ᱥᱚᱨᱠᱟᱨ ᱦᱚᱛᱮᱛᱮ ᱵᱟᱦᱟᱞ ᱟᱠᱟᱱ ᱥᱟᱱᱛᱟᱲᱤ ᱯᱟᱹᱨᱥᱤ ᱢᱟᱪᱮᱫ ᱠᱚᱫᱚ ᱥᱟᱱᱛᱟᱲᱤ ᱯᱟᱹᱨᱥᱤ ᱥᱟᱶ ᱚᱞᱪᱤᱠᱤ ᱛᱮ ᱟᱪᱮᱫ ᱟᱪᱮᱛᱟᱹᱱᱤ ᱥᱮᱪᱮᱫ ᱠᱟᱹᱢᱤ ᱦᱚᱨᱟ ᱨᱮᱠᱚ ᱪᱷᱩᱴᱟᱹᱣ ᱟᱠᱟᱱᱟ᱾ ᱥᱟᱱᱛᱟᱲᱤ ᱯᱟᱹᱨᱥᱤ ᱤᱨᱟᱹᱞ ᱟᱱᱟᱜ ᱛᱷᱚᱠ ᱨᱮ ᱥᱮᱞᱮᱫ ᱛᱟᱭᱚᱢ ᱳᱰᱤᱥᱟ ᱯᱚᱱᱚᱛ ᱨᱮ ᱥᱟᱱᱛᱟᱲᱤ ᱢᱟᱪᱮᱫ ᱵᱟᱦᱟᱞᱤ ᱦᱩᱭ ᱟᱠᱟᱱᱟ᱾ ᱢᱮᱱᱠᱷᱟᱱ ᱟᱭᱢᱟ ᱫᱤᱱ ᱦᱩᱭᱮᱱ ᱨᱮᱦᱚᱸ ᱟᱠᱚᱣᱟᱜ ᱢᱟᱹᱭᱱᱟᱹ ᱠᱟᱹᱣᱰᱤ ᱫᱚ ᱵᱟᱝ ᱵᱟᱲᱦᱟᱣᱚᱜ ᱠᱟᱱᱟ᱾ ᱚᱱᱟ ᱠᱷᱟᱹᱛᱤᱨ ᱢᱟᱪᱮᱫ ᱠᱚ ᱯᱩᱠᱷᱩᱨᱤᱭᱟᱹ ᱟᱛᱳ ᱠᱷᱚᱱ ᱵᱷᱩᱵᱚᱱᱮᱥᱥᱚᱨ ᱨᱟᱡᱽᱜᱟᱲ ᱛᱟᱲᱟᱢ ᱛᱮ ᱥᱮᱱ ᱠᱟᱛᱮ ᱢᱩᱠᱷᱭᱚᱢᱚᱱᱛᱨᱤ ᱱᱚᱵᱤᱱ ᱯᱚᱴᱴᱚᱱᱟᱭᱚᱠ ᱥᱟᱶ ᱛᱮᱠᱚ ᱧᱟᱯᱟᱢᱟ ᱢᱮᱱᱛᱮ᱾ ᱢᱮᱱᱠᱷᱟᱱ ᱚᱸᱰᱮ ᱦᱟᱹᱵᱤᱡ ᱵᱟᱝ ᱠᱚ ᱥᱮᱴᱮᱨ ᱦᱚᱪᱚᱣᱟᱫ ᱠᱚᱣᱟ ᱯᱨᱚᱥᱟᱥᱚᱱ ᱨᱮᱱ ᱦᱚᱲ ᱠᱚ᱾ 3 ᱪᱟᱸᱫᱚ ᱵᱷᱤᱛᱤᱨ ᱛᱮ ᱥᱟᱱᱟᱢᱟᱜ ᱫᱟᱹᱵᱤ ᱯᱩᱨᱩᱱ ᱟᱸᱥ ᱮᱢ ᱠᱟᱛᱮ ᱚᱸᱰᱮ ᱠᱷᱚᱱ ᱜᱮᱠᱚ ᱵᱷᱮᱡᱟ ᱨᱩᱣᱟᱹᱲ ᱠᱟᱫ ᱠᱚᱣᱟ᱾ ᱢᱮᱱᱠᱷᱟᱱ ᱱᱤᱛ ᱦᱟᱹᱵᱤᱡ ᱛᱮ ᱤᱱᱠᱟᱹ ᱦᱟᱞᱚᱛ ᱨᱮᱜᱮ ᱢᱮᱱᱟᱜ ᱠᱚᱣᱟ ᱚᱸᱰᱮᱱ ᱢᱟᱪᱮᱫ ᱠᱚ᱾ ᱚᱱᱟ ᱠᱷᱟᱹᱛᱤᱨ ᱛᱮᱦᱮᱧ ᱵᱟᱨᱤᱯᱟᱫᱟ ᱨᱮᱭᱟᱜ ᱥᱚᱦᱤᱫ ᱥᱢᱨᱤᱛᱤ ᱵᱷᱚᱵᱚᱱ ᱨᱮ ᱢᱤᱫ ᱫᱩᱯᱲᱩᱵ ᱦᱩᱭ ᱥᱟᱹᱛ ᱮᱱᱟ᱾ ᱚᱱᱟ ᱫᱩᱯᱲᱩᱵ ᱨᱮ ᱢᱚᱭᱩᱨᱵᱷᱚᱸᱡᱽ, ᱵᱟᱨᱤᱯᱟᱫᱟ ᱥᱟᱶᱛᱮ ᱯᱚᱪᱷᱤᱢ ᱵᱟᱝᱞᱟ ᱠᱷᱚᱱ ᱦᱚᱸ ᱢᱟᱹᱡᱷᱤ ᱯᱟᱨᱜᱟᱱᱟ ᱠᱚ ᱥᱮᱴᱮᱨ ᱞᱮᱱᱟ᱾ ᱪᱚᱞᱚ ᱮᱱᱠᱷᱟᱱ ᱚᱱᱟ ᱫᱩᱯᱲᱩᱵ ᱨᱮ ᱪᱮᱫ ᱜᱟᱞᱢᱟᱨᱟᱣ ᱦᱩᱭᱱᱟ, ᱚᱱᱟ ᱵᱚᱱ ᱟᱸᱡᱚᱢ ᱞᱮᱜᱮ᱾ ᱵᱟᱨᱤᱯᱟᱫᱟ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾ ᱡᱚᱦᱟᱨ ᱫᱤᱥᱚᱢ ᱯᱮᱲᱟ, ᱛᱮᱦᱮᱧ ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱵᱟᱹᱨᱯᱟᱫᱟ ᱵᱟᱡᱟᱨ ᱥᱚᱦᱤᱫ ᱥᱢᱨᱤᱛᱤ ᱵᱷᱚᱵᱚᱱ᱾ ᱱᱚᱰᱮ ᱫᱚᱨᱵᱟᱨ ᱛᱟᱦᱮᱸ ᱠᱟᱱᱟ᱾ ᱚᱞᱪᱤᱠᱤ ᱢᱟᱪᱮᱫ ᱠᱚ ᱛᱮᱦᱮᱧ ᱫᱷᱩᱨ ᱟᱠᱚᱣᱟᱜ ᱨᱮᱜᱩᱞᱟᱨ ᱪᱮ ᱫᱚᱨᱢᱟ ᱵᱟᱝ ᱠᱚ ᱧᱟᱢ ᱟᱠᱟᱫ᱾ ᱚᱱᱟ ᱠᱷᱟᱹᱛᱤᱨ ᱵᱷᱚᱸᱡᱽ ᱫᱤᱥᱚᱢ ᱨᱮᱱ ᱥᱟᱱᱟᱢ ᱢᱟᱹᱡᱷᱤ ᱠᱚᱠᱚ ᱡᱟᱣᱨᱟ ᱞᱮᱫ ᱠᱚᱣᱟ ᱟᱨ ᱠᱚ ᱜᱟᱞᱢᱟᱨᱟᱣ ᱜᱟᱞᱚᱪ ᱜᱚᱴᱟᱞ ᱠᱮᱜᱼᱟ᱾ ᱟᱜᱟᱢ ᱫᱤᱱ ᱨᱮ ᱥᱚᱨᱠᱟᱨ ᱱᱚᱝᱠᱟ ᱮᱲᱮ ᱠᱚᱣᱟ, ᱮᱱᱠᱷᱟᱱ ᱫᱚ ᱨᱟᱡᱽ ᱨᱟᱥᱛᱟ ᱠᱚ ᱜᱟᱸᱰᱮ ᱮᱥᱮᱫᱟ ᱟᱨ ᱥᱮᱸᱜᱮᱞ ᱦᱚᱸᱠᱚ ᱡᱩᱞᱟ ᱢᱮᱱᱛᱮ ᱥᱟᱱᱟᱢ ᱢᱟᱹᱡᱷᱤ ᱠᱚᱠᱚ ᱫᱚᱨᱵᱟᱨ ᱢᱤᱫ ᱟᱠᱟᱜᱼᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱩᱯᱨᱩᱢ ᱫᱚ ᱧᱩᱛᱩᱢ ᱥᱩᱠᱪᱟᱸᱫᱽ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱡᱚᱜᱚ ᱯᱟᱨᱜᱟᱱᱟ᱾ ᱟᱛᱳ ᱚᱲᱟᱜ ᱫᱚ ᱵᱮᱝᱜᱚᱞ ᱨᱮᱱᱟᱜ ᱵᱟᱸᱠᱩᱲᱟ ᱡᱮᱞᱟ ᱨᱟᱭᱯᱩᱨ ᱛᱷᱟᱱᱟ ᱠᱟᱹᱥᱤᱭᱟᱹ ᱟᱛᱳ᱾ ᱜᱚᱢᱠᱮ, ᱵᱮᱝᱜᱚᱞ ᱨᱮ ᱚᱞᱪᱤᱠᱤ ᱞᱟᱦᱟᱭᱮᱱᱟ, ᱢᱮᱱᱠᱷᱟᱱ ᱩᱲᱤᱥᱥᱟ ᱨᱮᱱᱟᱜ ᱵᱟᱝ ᱞᱟᱦᱟ ᱨᱮᱱᱟᱜ ᱠᱟᱨᱚᱱ ᱪᱮᱫ ᱠᱟᱱᱟ? ᱵᱮᱝᱜᱚᱞ ᱨᱮ ᱟᱹᱰᱤ ᱞᱟᱹᱲᱦᱟᱹᱭ ᱠᱟᱛᱮ ᱞᱟᱦᱟ ᱦᱩᱭ ᱠᱟᱱᱟ ᱟᱨ ᱞᱟᱹᱲᱦᱟᱹᱭ ᱠᱟᱛᱮ ᱜᱮ ᱟᱵᱚᱣᱟᱜ ᱦᱚᱠ ᱦᱟᱛᱟᱣ ᱦᱩᱭᱩᱜᱼᱟ᱾ ᱩᱲᱤᱥᱥᱟ ᱨᱮ ᱧᱮᱞᱚᱜ ᱠᱟᱱᱟ ᱚᱱᱠᱟ ᱞᱮᱠᱟ ᱞᱟᱹᱲᱦᱟᱹᱭ, ᱡᱩᱢᱤᱫ ᱛᱮ ᱞᱟᱹᱲᱦᱟᱹᱭ, ᱥᱮ ᱚᱱᱟ ᱡᱩᱢᱤᱫ ᱠᱚ ᱚᱱᱠᱟ ᱞᱮᱠᱟ ᱡᱟᱹᱱᱤᱡ ᱠᱷᱟᱱ ᱵᱟᱝ ᱛᱮᱭᱟᱨ ᱟᱠᱟᱱᱟ᱾ ᱛᱚᱵᱮ ᱞᱟᱹᱲᱦᱟᱹᱭ ᱮᱦᱚᱵ ᱟᱠᱟᱱᱟ ᱡᱚᱠᱷᱚᱡ, ᱟᱨ ᱚᱱᱟ ᱡᱩᱫᱤ ᱛᱚᱸᱜᱮ ᱛᱟᱦᱮᱱᱟ, ᱟᱨ ᱠᱚ ᱡᱩᱢᱤᱫᱚᱜ ᱛᱟᱵᱚᱱᱟ, ᱱᱤᱥᱪᱚᱭ ᱱᱚᱣᱟ ᱫᱚ ᱡᱚᱣᱟᱜ ᱜᱮᱭᱟ᱾ ᱱᱤᱭᱟᱹ ᱟᱞᱮ ᱞᱮ ᱧᱮᱞ ᱮᱫᱟ᱾ ᱩᱲᱤᱥᱥᱟ ᱦᱚᱲ ᱪᱮᱫ ᱵᱤᱱ ᱢᱮᱛᱟ ᱠᱚᱣᱟ? ᱩᱲᱤᱥᱥᱟ ᱦᱚᱲ ᱞᱟᱹᱜᱤᱫ ᱫᱚ ᱱᱤᱭᱟᱹ ᱜᱮ ᱠᱟᱛᱷᱟ ᱫᱚ, ᱡᱩᱢᱤᱫᱚᱜ ᱛᱟᱵᱚᱱ ᱦᱩᱭᱩᱜᱼᱟ᱾ ᱦᱮᱸ, ᱱᱚᱣᱟ ᱢᱟᱹᱡᱷᱤ ᱟᱹᱨᱤ ᱛᱮ ᱟᱵᱚ ᱟᱛᱳ ᱚᱲᱟᱜ ᱛᱚᱞ ᱢᱮᱱᱟᱜᱼᱟ, ᱟᱨ ᱢᱟᱹᱡᱷᱤ ᱟᱹᱨᱤ ᱛᱮ ᱡᱩᱢᱤᱫᱚᱜ ᱦᱩᱭᱩᱜᱼᱟ᱾ ᱟᱨ ᱡᱩᱢᱤᱫ ᱠᱟᱛᱮ ᱟᱵᱚᱣᱟᱜ ᱦᱚᱠ ᱟᱹᱭᱫᱟᱹᱨ ᱞᱟᱹᱜᱤᱫ ᱫᱚ ᱞᱟᱹᱲᱦᱟᱹᱭ ᱦᱩᱭᱩᱜᱼᱟ᱾ ᱜᱚᱱᱚᱛᱟᱱᱛᱨᱤᱠ ᱫᱤᱥᱚᱢ ᱠᱟᱱᱟ, ᱱᱚᱣᱟ ᱫᱚ ᱟᱵᱚᱣᱟᱜ ᱦᱚᱠ ᱠᱟᱱᱟ᱾ ᱟᱨ ᱦᱟᱸᱰᱮ ᱠᱮᱱᱫᱨᱚ ᱥᱚᱨᱠᱟᱨ ᱱᱚᱣᱟ ᱥᱚᱨᱠᱟᱨ ᱨᱟᱥᱴᱨᱚ ᱵᱷᱟᱥᱟ ᱨᱮᱱᱟᱜ ᱢᱚᱨᱡᱟᱫᱟᱭ ᱧᱟᱢ ᱟᱠᱟᱫᱼᱟ᱾ ᱱᱤᱛᱚᱜ ᱫᱚ IAS ᱨᱮᱦᱚᱸ ᱥᱟᱱᱛᱟᱲᱤ ᱯᱚᱨᱤᱠᱠᱷᱟ ᱦᱩᱭᱩᱜ ᱠᱟᱱᱟ, ᱵᱤᱵᱷᱤᱱᱱᱚ ᱥᱴᱮᱴ ᱨᱮᱱᱟᱜ ᱥᱤᱵᱤᱞ ᱥᱟᱨᱵᱷᱤᱥ ᱨᱮ ᱯᱚᱨᱤᱠᱠᱷᱟ ᱦᱩᱭᱩᱜ ᱠᱟᱱᱟ᱾ ᱟᱨ ᱮᱴᱟᱜ ᱨᱚᱠᱚᱢᱟᱜ ᱡᱟᱦᱟᱸ ᱥᱚᱨᱠᱟᱨᱤ ᱯᱚᱨᱤᱠᱠᱷᱟ ᱞᱟᱹᱜᱤᱫ ᱦᱚᱸ ᱢᱤᱫᱴᱟᱝ ᱯᱮᱯᱟᱨ ᱛᱟᱦᱮᱱ ᱠᱟᱱᱟ ᱥᱟᱱᱛᱟᱲᱤ᱾ ᱛᱚ ᱚᱱᱟ ᱡᱟᱭᱜᱟ ᱨᱮ ᱩᱲᱤᱥᱥᱟ ᱜᱚᱵᱷᱢᱮᱱᱴ ᱦᱚᱸ ᱱᱚᱣᱟ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱜ ᱮᱲᱮ ᱦᱚᱪᱚ ᱟᱠᱟᱱᱟ ᱠᱚ, ᱩᱲᱤᱥᱥᱟ ᱦᱚᱲ ᱠᱚ ᱮᱲᱮ ᱦᱚᱪᱚ ᱟᱠᱟᱱᱟ ᱥᱚᱨᱠᱟᱨ ᱴᱷᱮᱱ, ᱪᱮᱫ ᱵᱤᱱ ᱢᱮᱱᱟ? ᱛᱚ ᱦᱮᱸ, ᱱᱤᱛ ᱫᱷᱟᱹᱵᱤᱡ ᱫᱚ ᱮᱲᱮ ᱜᱮ ᱱᱚᱣᱟ ᱫᱚ ᱞᱟᱹᱭ ᱦᱩᱭᱩᱜᱼᱟ᱾ ᱟᱨ ᱵᱟᱝᱠᱷᱟᱱ ᱫᱚ ᱥᱚᱨᱠᱟᱨᱟᱜ ᱠᱟᱹᱢᱤ ᱨᱮᱱᱟᱜ ᱟᱹᱰᱤ ᱠᱤᱪᱷᱩ ᱢᱮᱱᱟᱜᱼᱟ᱾ ᱥᱚᱨᱠᱟᱨ ᱱᱤᱛ ᱦᱚᱸ ᱩᱭᱦᱟᱹᱨ ᱫᱟᱲᱮᱭᱟᱜᱼᱟᱭ᱾ ᱟᱨ ᱥᱚᱨᱠᱟᱨ ᱟᱵᱚ ᱛᱚᱨᱚᱯ ᱛᱮ ᱛᱤᱱᱟᱹᱜ ᱵᱟᱝ ᱵᱚᱱ ᱫᱷᱟᱠᱞᱟᱣᱮᱭᱟ, ᱦᱮᱢᱟᱨᱤᱝ ᱮᱢ, ᱡᱟᱦᱟᱸ ᱠᱚ ᱢᱮᱱᱫᱟ, ᱢᱮᱛᱟᱭ ᱦᱩᱭᱩᱜᱼᱟ, ᱟᱵᱚ ᱨᱟᱜ ᱨᱚᱫᱷᱚᱱ ᱦᱩᱭᱩᱜᱼᱟ, ᱜᱟᱨᱡᱟᱣ ᱦᱩᱭᱩᱜᱼᱟ, ᱫᱚᱨᱠᱟᱨ ᱦᱩᱭᱩᱜᱼᱟ ᱟᱵᱚ ᱡᱟᱦᱟᱸ ᱠᱚᱨᱮ ᱥᱟᱸᱜᱮ ᱢᱮᱱᱟᱜ ᱵᱚᱱᱟ, ᱟᱯᱱᱟᱨᱟᱜ ᱮᱞᱟᱠᱟ ᱨᱮᱫᱚ ᱦᱟᱠᱟᱛ ᱦᱩᱭᱩᱜᱼᱟ᱾ ᱱᱚᱝᱠᱟ ᱦᱚᱸ ᱢᱮᱱ ᱦᱩᱭᱩᱜᱼᱟ ᱡᱮ ᱟᱵᱚ ᱱᱟᱱᱟ ᱨᱚᱠᱚᱢ ᱯᱚᱛ ᱚᱵᱚᱨᱳᱫᱷ, ᱨᱮᱞ ᱚᱵᱚᱨᱳᱫᱷ ᱮᱢᱟᱱ ᱛᱮᱭᱟᱜ ᱠᱟᱛᱮ ᱥᱚᱨᱠᱟᱨ ᱴᱷᱮᱱ ᱢᱤᱫᱴᱟᱝ ᱛᱟᱠᱮᱨ ᱮᱢ ᱦᱩᱭᱩᱜᱼᱟ᱾ ᱟᱨ ᱵᱟᱝᱠᱷᱟᱱ ᱫᱚ ᱟᱞᱮ ᱱᱚᱜᱼᱚᱭ ᱡᱮ ᱵᱷᱳᱴ ᱠᱚ ᱦᱤᱡᱩᱜᱼᱟ, ᱟᱞᱮ ᱵᱷᱳᱴ, ᱟᱞᱮᱭᱟᱜ ᱫᱟᱹᱵᱤ ᱵᱟᱯᱮ ᱢᱟᱱᱟᱣ ᱞᱮᱠᱷᱟᱱ ᱵᱷᱳᱴ ᱠᱚ ᱵᱟᱞᱮ ᱮᱢᱟ, ᱱᱚᱝᱠᱟ ᱵᱷᱟᱵᱽᱛᱮ ᱟᱯᱱᱟᱨᱟᱜ ᱠᱟᱛᱷᱟ ᱞᱟᱹᱭ ᱦᱩᱭᱩᱜᱼᱟ᱾ ᱤᱧᱟᱹᱜ ᱧᱩᱛᱩᱢ ᱫᱚ ᱵᱟᱞᱚᱠ ᱨᱟᱢ ᱵᱟᱥᱠᱮ᱾ ᱟᱹᱛᱩ? ᱟᱹᱛᱩ ᱫᱚ ᱜᱤᱢᱮᱞ᱾ ᱟᱹᱵᱤᱱ ᱢᱤᱫ ᱢᱟᱹᱡᱷᱤ ᱦᱚᱯᱚᱱ ᱠᱟᱱᱟ ᱵᱤᱱ, ᱢᱟᱹᱡᱷᱤ ᱦᱚᱯᱚᱱ ᱦᱤᱥᱟᱹᱵ ᱛᱮ ᱪᱮᱫ ᱜᱟᱞᱢᱟᱨᱟᱣ ᱦᱩᱭᱱᱟ ᱞᱟᱹᱭ ᱵᱤᱱ᱾ ᱟᱹᱞᱤᱧ ᱦᱚᱸ ᱜᱷᱤᱱᱟᱹ ᱟᱹᱛᱩ ᱢᱟᱹᱡᱷᱤ ᱦᱚᱯᱚᱱ ᱠᱟᱱᱟᱞᱤᱧ᱾ ᱟᱨ ᱱᱚᱰᱮ ᱜᱟᱞᱢᱟᱨᱟᱣ ᱞᱤᱧ ᱦᱮᱡ ᱞᱮᱱᱟ᱾ ᱱᱚᱰᱮᱱᱟᱜ ᱜᱟᱞᱢᱟᱨᱟᱣ ᱨᱮᱱᱟᱜ ᱡᱚᱥ ᱫᱚ ᱛᱟᱦᱮᱸ ᱠᱟᱱᱟ, ᱱᱚᱣᱟ ᱥᱟᱱᱛᱟᱲᱤ ᱯᱟᱹᱨᱥᱤ ᱩᱰᱤᱥᱟ ᱨᱮ ᱪᱮᱫ ᱞᱮᱠᱟᱛᱮ ᱦᱟᱨᱟ ᱵᱩᱨᱩᱜᱼᱟ, ᱚᱱᱟ ᱤᱫᱤ ᱠᱟᱛᱮ ᱜᱮ ᱨᱚᱯᱚᱲ ᱫᱚ ᱛᱟᱦᱮᱸ ᱠᱟᱱᱟ᱾ ᱱᱤᱛᱚᱜ ᱫᱷᱟᱹᱨᱤᱡ ᱡᱟᱦᱟᱸ ᱵᱚᱱ ᱧᱮᱞ ᱟᱠᱟᱫᱼᱟ, ᱟᱵᱚ 2003 ᱥᱟᱞ ᱨᱮ ᱵᱷᱟᱨᱚᱛ ᱥᱚᱨᱠᱟᱨ ᱥᱟᱱᱛᱟᱲᱤ ᱯᱟᱹᱨᱥᱤ ᱢᱟᱱᱚᱛ ᱮ ᱮᱢ ᱟᱠᱟᱫᱟ᱾ ᱟᱫᱚ ᱤᱱᱟᱹ ᱦᱤᱞᱳᱜ ᱠᱷᱚᱱᱟᱜ ᱫᱚ ᱟᱵᱚ ᱫᱚ ᱩᱱᱟᱹᱜ ᱦᱚᱠ ᱦᱮᱡ ᱟᱠᱟᱱᱟ, ᱟᱹᱭᱫᱟᱹᱨᱤ ᱵᱚᱱ ᱧᱟᱢ ᱟᱠᱟᱫᱼᱟ ᱡᱮ ᱟᱵᱚ ᱯᱩᱭᱞᱩ ᱫᱷᱟᱯ ᱠᱷᱚᱱᱟᱜ ᱞᱟᱯᱷᱟᱝ ᱫᱷᱟᱹᱵᱤᱡ ᱟᱵᱚ ᱫᱚ ᱥᱟᱱᱛᱟᱲᱤ ᱯᱟᱹᱨᱥᱤ ᱛᱮ ᱵᱚᱱ ᱚᱞᱚᱜ᱾ ᱱᱚᱣᱟ ᱫᱚ ᱥᱚᱨᱠᱟᱨᱟᱜ ᱫᱟᱭᱤᱛᱛᱚ ᱠᱟᱱᱟ᱾ ᱚᱱᱟ ᱫᱟᱣ ᱵᱟᱝ ᱥᱩᱡᱳᱜᱽ ᱮ ᱮᱢᱟ ᱠᱚᱣᱟ, ᱤᱠᱷᱟᱹᱱ ᱵᱟᱭ ᱮᱢᱟ ᱠᱚᱣᱟ᱾ ᱟᱫᱚ ᱚᱱᱟᱜᱮ ᱪᱮᱫ ᱞᱮᱠᱟᱨᱮ ᱮᱢᱟ ᱵᱚᱱᱟ, ᱪᱮᱫ ᱞᱮᱠᱟ ᱵᱚᱱ ᱢᱮᱱ ᱞᱮᱠᱷᱟᱱ ᱥᱚᱨᱠᱟᱨ ᱴᱷᱮᱱ ᱚᱱᱟ ᱫᱟᱣ ᱵᱚᱱ ᱧᱟᱢᱟ, ᱚᱱᱟ ᱤᱫᱤ ᱠᱟᱛᱮ ᱛᱮᱦᱮᱧ ᱨᱚᱯᱚᱲ ᱛᱟᱦᱮᱸ ᱠᱟᱱᱟ᱾ ᱡᱩᱫᱤ ᱥᱚᱨᱠᱟᱨ ᱵᱟᱭ ᱟᱸᱡᱚᱢᱟ, ᱟᱹᱵᱤᱱᱟᱜ ᱢᱚᱛᱟᱢᱚᱛ ᱫᱚ ᱪᱮᱫ? ᱡᱩᱫᱤ ᱵᱟᱭ ᱟᱸᱡᱚᱢᱟ, ᱟᱸᱡᱚᱢ ᱦᱚᱪᱚᱭ ᱞᱟᱹᱜᱤᱫ ᱛᱮᱠᱷᱟᱱ ᱫᱚ ᱱᱤᱛᱚᱜ ᱫᱚ ᱢᱤᱫᱴᱟᱝ ᱜᱮ ᱦᱚᱨ ᱢᱮᱱᱟᱜᱼᱟ, ᱟᱵᱚ ᱦᱩᱞ ᱦᱩᱭ ᱟᱵᱚᱱᱟ᱾ ᱟᱨ ᱚᱱᱟ ᱦᱩᱞ ᱫᱚ ᱟᱹᱛᱩ ᱫᱤᱥᱚᱢ ᱨᱮ ᱦᱩᱭᱩᱜ ᱫᱚᱨᱠᱟᱨ, ᱢᱟᱱᱮ ᱟᱹᱛᱩ ᱫᱤᱥᱚᱢ ᱨᱮᱱ ᱦᱚᱲ ᱡᱮᱢᱚᱱ ᱠᱚ ᱥᱟᱞᱟᱜᱚᱜᱼᱟ, ᱤᱱᱟᱹ ᱠᱷᱟᱱ ᱫᱚ ᱥᱚᱨᱠᱟᱨ ᱚᱱᱟ ᱟᱸᱡᱚᱢᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱚᱱᱤᱞ ᱠᱩᱢᱟᱨ ᱴᱩᱰᱩ, ᱠᱷᱩᱱᱴᱟ ᱵᱞᱚᱠ, ᱞᱚᱠᱷᱱᱟᱥᱤᱭᱟᱹ ᱯᱚᱧᱪᱟᱭᱮᱛ, ᱢᱟᱹᱡᱷᱤ ᱵᱟᱵᱟ ᱠᱷᱚᱱ᱾ ᱟᱨ ᱱᱚᱜᱼᱚᱭ ᱛᱮᱦᱮᱧ ᱵᱟᱹᱨᱯᱟᱫᱟ ᱵᱟᱡᱟᱨ ᱨᱮ ᱢᱤᱫᱩᱱ ᱦᱩᱭᱮᱱᱟ, ᱪᱮᱫ ᱞᱮᱠᱟ, ᱪᱮᱫ ᱵᱟᱠᱷᱨᱟ? ᱛᱮᱦᱮᱧ ᱱᱚᱣᱟ ᱥᱨᱩᱛᱤ ᱵᱷᱚᱵᱚᱱ ᱵᱟᱨᱤᱯᱟᱫᱟ ᱨᱮ ᱚᱞᱪᱤᱠᱤ ᱢᱟᱪᱮᱫ ᱢᱟᱪᱮᱛᱟᱹᱱᱤ ᱠᱚᱣᱟᱜ ᱢᱚᱦᱟ ᱥᱚᱢᱢᱤᱞᱚᱱᱤ᱾ ᱟᱨ ᱛᱮᱦᱮᱧ ᱱᱚᱣᱟ ᱢᱚᱦᱟ ᱥᱚᱢᱢᱤᱞᱚᱱᱤ ᱨᱮ ᱵᱷᱚᱸᱡᱽ ᱡᱟᱠᱟᱛ ᱨᱤᱱ ᱢᱟᱪᱮᱫ ᱢᱟᱪᱮᱛᱟᱹᱱᱤ ᱥᱟᱶᱛᱮ ᱢᱟᱹᱡᱷᱤ, ᱡᱚᱜᱚ, ᱯᱟᱨᱟᱱᱤᱠ, ᱵᱷᱚᱞᱵᱷᱟᱹᱭ ᱟᱨ ᱱᱚᱣᱟ ᱳᱰᱤᱥᱟ ᱯᱚᱱᱚᱛ ᱫᱷᱟᱨᱮ ᱵᱮᱝᱜᱚᱞ ᱯᱚᱱᱚᱛ ᱨᱤᱱ ᱢᱟᱹᱡᱷᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱤᱱ ᱢᱟᱹᱡᱷᱤ ᱵᱟᱵᱟ ᱠᱚ, ᱜᱟᱨᱰᱤᱭᱟᱱᱥ ᱠᱚᱢᱤᱴᱤ ᱠᱚ ᱟᱨ ᱥᱚᱨᱠᱟᱨᱤ ᱠᱟᱹᱢᱤ ᱠᱚᱨᱮ ᱠᱚ ᱵᱟᱦᱟᱞ ᱟᱠᱟᱱ ᱟᱭᱢᱟ ᱵᱩᱫᱽᱫᱷᱤᱡᱤᱵᱤ ᱠᱚ ᱥᱮᱞᱮᱫ ᱞᱮᱱᱟ᱾ ᱟᱨ ᱛᱮᱦᱮᱧᱟᱜ ᱫᱩᱯᱲᱩᱵ ᱨᱮᱭᱟᱜ ᱫᱤᱥ ᱦᱩᱫᱤᱥ, 2007 ᱢᱚᱥᱤᱦᱟ ᱨᱮ ᱳᱰᱤᱥᱟ ᱥᱚᱨᱠᱟᱨ ᱚᱞᱪᱤᱠᱤ ᱢᱟᱪᱮᱫ ᱮ ᱵᱟᱦᱟᱞ ᱞᱮᱫ ᱠᱚᱣᱟ, ᱢᱮᱱᱠᱷᱟᱱ ᱫᱩᱠ ᱨᱮᱭᱟᱜ ᱠᱟᱛᱷᱟ, ᱡᱟᱦᱟᱸ ᱡᱟᱭᱜᱟ ᱨᱮ ᱥᱚᱨᱠᱟᱨ ᱨᱤᱱᱤᱡ 5T ᱥᱚᱪᱤᱵᱚ ᱨᱟᱭᱨᱚᱝᱯᱩᱨ ᱨᱮᱭᱟᱜ ᱯᱩᱠᱷᱨᱤᱭᱟᱹ ᱨᱮ ᱯᱨᱚᱛᱤᱥᱨᱩᱛᱤ ᱮᱢᱟᱜ ᱠᱚ ᱛᱟᱦᱮᱸᱫ, ᱚᱱᱟ ᱡᱟᱭᱜᱟ ᱠᱷᱚᱱ 28 ᱫᱤᱱ ᱛᱟᱲᱟᱢ ᱛᱟᱲᱟᱢ ᱛᱮ ᱱᱚᱵᱤᱱ ᱱᱤᱵᱟᱥ ᱥᱮᱴᱮᱨ ᱠᱟᱛᱮ ᱟᱠᱚᱣᱟᱜ ᱫᱟᱹᱵᱤ ᱥᱟᱠᱟᱢ ᱠᱚ ᱮᱢ ᱞᱮᱜᱼᱟ᱾ ᱟᱨ ᱚᱸᱰᱮ 18 ᱫᱤᱱ ᱨᱮᱦᱲᱟ ᱯᱚᱨᱮ ᱢᱩᱠᱷᱭᱚ ᱥᱟᱥᱚᱱ ᱥᱚᱪᱤᱵᱽ ᱥᱟᱞᱟᱜ ᱫᱮᱠᱷᱟ ᱦᱩᱭ ᱞᱮᱱᱟ᱾ ᱢᱮᱱᱠᱷᱟᱱ ᱫᱩᱠ ᱨᱮᱭᱟᱜ ᱵᱤᱥᱚᱭ, 3 ᱪᱟᱸᱫᱚ ᱚᱠᱛᱚ ᱮᱢ ᱢᱟᱲᱟᱝ ᱨᱮ ᱛᱮᱦᱮᱧ ᱦᱤᱞᱳᱜ ᱛᱮ ᱱᱟᱦᱟᱜ 2 ᱪᱟᱸᱫᱚ ᱯᱩᱨᱟᱹᱣᱮᱱ ᱜᱮᱭᱟ, ᱢᱮᱱᱠᱷᱟᱱ ᱱᱩᱠᱩ ᱢᱟᱪᱮᱫ ᱠᱚ ᱦᱚᱦᱚ ᱠᱟᱛᱮ ᱵᱟ ᱫᱩᱲᱩᱵ ᱠᱟᱛᱮ ᱜᱟᱞᱚᱪ ᱱᱤᱛ ᱫᱷᱟᱹᱵᱤᱡ ᱵᱟᱝ ᱧᱮᱞ ᱟᱠᱟᱱᱟ᱾ ᱢᱟᱹᱡᱷᱤ ᱦᱚᱯᱚᱱ ᱦᱤᱥᱟᱹᱵ ᱛᱮ ᱪᱮᱫ ᱵᱤᱱ ᱢᱮᱱᱟ ᱟᱵᱤᱱ? ᱢᱟᱹᱡᱷᱤ ᱦᱚᱯᱚᱱ ᱦᱤᱥᱟᱹᱵ ᱛᱮ ᱟᱹᱞᱤᱧ ᱱᱤᱱᱟᱹᱜ ᱞᱤᱧ ᱢᱮᱱᱟ, ᱚᱠᱟ ᱦᱤᱞᱳᱜ ᱜᱮ ᱟᱹᱫᱤᱢ ᱵᱟ ᱠᱷᱮᱨᱣᱟᱲ ᱟᱠᱚᱣᱟᱜ ᱦᱚᱠ, ᱟᱠᱚᱣᱟᱜ ᱚᱫᱷᱤᱠᱟᱨ ᱡᱩᱫᱤ ᱧᱟᱢ ᱨᱮᱭᱟᱜ ᱢᱮᱱᱟᱜ ᱟᱠᱟᱫᱼᱟ, ᱤᱱ ᱦᱤᱞᱳᱜ ᱜᱮ ᱥᱚᱨᱠᱟᱨ ᱟᱵᱚᱭ ᱮᱲᱮ ᱟᱠᱟᱫ ᱵᱚᱱᱟ᱾ ᱢᱟᱹᱡᱷᱤ ᱦᱚᱯᱚᱱ ᱦᱤᱥᱟᱹᱵ ᱛᱮ ᱟᱹᱞᱤᱧ ᱞᱤᱧ ᱢᱮᱱᱟ, ᱡᱩᱢᱤᱫᱚᱜ ᱟᱵᱚᱱ, ᱪᱮᱦᱮᱸᱜᱟᱜ ᱟᱵᱚᱱ ᱟᱨ ᱟᱵᱚ ᱚᱫᱷᱤᱠᱟᱨ ᱵᱟᱠᱷᱨᱟ ᱟᱵᱚ ᱵᱚᱱ ᱞᱟᱹᱲᱦᱟᱹᱭᱟ᱾ ᱤᱧᱟᱹᱜ ᱧᱩᱛᱩᱢ ᱫᱚ ᱯᱟᱹᱨᱣᱟᱹ ᱦᱟᱸᱥᱫᱟ, ᱵᱤᱥᱟᱹᱭ ᱵᱞᱚᱠ, ᱱᱚᱣᱟᱜᱟᱸ ᱡᱤᱯᱤ, ᱜᱚᱵ ᱤᱭᱩᱯᱤ ᱥᱠᱩᱞ, ᱛᱟᱢᱚᱲᱵᱚᱱᱫᱷᱚ᱾ ᱛᱮᱦᱮᱧ ᱵᱟᱹᱨᱯᱟᱫᱟ ᱨᱮ ᱢᱤᱫᱩᱱ ᱯᱮ ᱫᱚᱦᱚ ᱞᱟᱜᱼᱟ, ᱪᱮᱫ ᱵᱟᱠᱷᱨᱟ, ᱪᱮᱫ ᱠᱚᱯᱮ ᱟᱹᱲᱤᱥ? ᱛᱮᱦᱮᱧ ᱱᱚᱣᱟ ᱢᱤᱫᱩᱱ ᱨᱮᱱᱟᱜ ᱫᱚ ᱡᱟᱦᱟᱸ ᱜᱮ ᱯᱩᱠᱷᱩᱨᱤᱭᱟᱹ ᱠᱷᱚᱱ ᱵᱷᱩᱵᱽᱱᱮᱥᱚᱨ ᱦᱟᱹᱵᱤᱡ ᱛᱟᱲᱟᱢ ᱛᱮᱞᱮ ᱪᱟᱞᱟᱣ ᱞᱮᱱᱟ᱾ ᱚᱱᱟ ᱡᱟᱦᱟᱸ ᱡᱟᱭᱜᱟ ᱠᱚᱨᱮᱞᱮ ᱵᱟᱥᱟ ᱞᱮᱱᱟ, ᱩᱱᱠᱩ ᱜᱚᱢᱠᱮ ᱠᱚᱞᱮ ᱫᱮᱞᱟ ᱟᱠᱟᱫ ᱠᱚ ᱛᱟᱦᱮᱸ ᱠᱟᱱᱟ᱾ ᱟᱨ ᱡᱟᱦᱟᱸ ᱵᱷᱩᱵᱽᱱᱮᱥᱚᱨ ᱨᱮ ᱪᱤᱯ ᱥᱮᱠᱨᱮᱴᱟᱨᱤ ᱞᱟᱹᱭ ᱞᱮᱜᱼᱟ ᱡᱮ ᱟᱯᱮᱭᱟᱜ ᱠᱟᱹᱢᱤ ᱦᱩᱭᱩᱜᱼᱟ ᱟᱨ ᱠᱚᱨᱟᱜᱼᱟ, ᱚᱱᱟ ᱞᱮᱠᱟᱛᱮ ᱠᱤᱱ ᱛᱟᱦᱮᱸ ᱠᱟᱱᱟ ᱟᱵᱚᱭᱤᱡ ᱱᱟᱦᱟᱜ ᱥᱩᱫᱟᱢ ᱢᱟᱨᱰᱤ ᱟᱨ ᱵᱚᱵᱤ ᱫᱟᱥ᱾ ᱟᱫᱚ ᱩᱱᱠᱤᱱ ᱜᱮ ᱛᱮᱦᱮᱧ ᱢᱟᱹᱱ ᱯᱮᱲᱟ ᱟᱨ ᱱᱮᱣᱛᱟ ᱯᱮᱲᱟ ᱞᱮᱠᱟ ᱱᱚᱰᱮ ᱢᱤᱫᱩᱱ ᱨᱮ ᱥᱮᱴᱮᱨᱚᱜ ᱞᱮ ᱦᱚᱦᱚᱣᱟᱫ ᱠᱤᱱ ᱛᱟᱦᱮᱸᱫ᱾ ᱟᱨ ᱩᱱᱠᱤᱱ ᱜᱮ ᱦᱩᱱᱟᱹᱝ ᱛᱮᱦᱮᱧ ᱱᱩᱠᱩ ᱡᱟᱦᱟᱸ ᱛᱤᱱᱟᱹᱜ ᱜᱮ ᱜᱟᱶᱛᱟ ᱠᱚᱨᱮᱱ ᱵᱟᱝ ᱢᱟᱹᱡᱷᱤ ᱯᱟᱨᱜᱟᱱᱟ ᱠᱚ ᱵᱟᱝ ᱪᱤᱠᱤ ᱫᱚᱨᱚᱫᱤᱭᱟᱹ ᱠᱚᱠᱚ ᱛᱟᱦᱮᱸ ᱞᱮᱱᱟ, ᱟᱞᱮ ᱵᱷᱟᱥᱟ ᱟᱨ ᱢᱟᱪᱮᱛᱚᱜ ᱨᱤᱦᱤᱴᱚᱜ ᱨᱮ ᱜᱚᱲᱚ ᱠᱚ ᱮᱢ ᱞᱮᱜᱼᱟ, ᱩᱱᱠᱩ ᱠᱚ ᱥᱟᱢᱟᱝ ᱨᱮ ᱞᱟᱹᱭ ᱠᱮᱭᱟ ᱠᱤᱱ ᱢᱮᱱᱛᱮ ᱦᱩᱱᱟᱹᱝ ᱟᱞᱮ ᱟᱸᱥ᱾ ᱟᱫᱚ ᱱᱤᱛᱚᱜ ᱦᱟᱹᱵᱤᱡ ᱟᱹᱠᱤᱱ ᱵᱟᱹᱠᱤᱱ ᱥᱮᱴᱮᱨ ᱟᱠᱟᱱᱟ᱾ ᱟᱞᱮ ᱢᱚᱱᱮ ᱠᱷᱚᱱ ᱞᱮ ᱵᱩᱡᱷᱟᱹᱣᱮᱜᱼᱟ ᱡᱮ ᱟᱞᱮᱭᱟᱜ ᱠᱟᱹᱢᱤ ᱦᱩᱭᱩᱜ ᱠᱟᱱᱟ ᱪᱮ ᱵᱟᱝᱟ, ᱵᱟᱞᱮ ᱴᱷᱤᱠᱟᱹ ᱫᱟᱲᱮᱭᱟᱜ ᱠᱟᱱᱟ᱾ ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱱᱚᱣᱟ ᱛᱟᱭᱚᱢ ᱩᱭᱦᱟᱹᱨ ᱪᱮᱫ ᱯᱮ ᱫᱚᱦᱚ ᱟᱠᱟᱫᱟ, ᱡᱩᱫᱤ ᱵᱟᱹᱠᱤᱱ ᱥᱮᱴᱮᱨᱚᱜ ᱠᱷᱟᱱ? ᱚᱱᱟ ᱛᱟᱭᱚᱢ ᱛᱮᱦᱮᱧ ᱚᱱᱟ ᱜᱮᱞᱮ ᱵᱟᱲᱟᱭ ᱦᱚᱪᱚᱭᱮᱫ ᱠᱚᱣᱟ, ᱡᱟᱦᱟᱸ ᱛᱤᱱᱟᱹᱜ ᱠᱚ ᱦᱮᱡ ᱟᱠᱟᱱᱟ ᱱᱚᱰᱮ, ᱢᱟᱹᱡᱷᱤ ᱠᱚ, ᱯᱟᱨᱜᱟᱱᱟ ᱠᱚ ᱟᱨ ᱡᱟᱦᱟᱸ ᱛᱤᱱᱟᱹᱜ ᱜᱟᱶᱛᱟ ᱠᱚᱨᱮᱱ ᱜᱟᱹᱠᱷᱩᱲᱟᱱ ᱠᱚ, ᱡᱮ ᱛᱮᱦᱮᱧ ᱟᱞᱮᱭᱟᱜ ᱨᱤᱦᱤᱴᱚᱜ ᱥᱟᱶᱛᱮ ᱡᱩᱫᱤ ᱱᱚᱣᱟ ᱯᱟᱹᱨᱥᱤ ᱢᱟᱭᱱᱚᱨᱤᱴᱤ ᱵᱟᱭ ᱧᱟᱢᱟ, ᱮᱱᱠᱷᱟᱱ ᱱᱚᱣᱟ ᱟᱱᱫᱳᱞᱚᱱ ᱫᱚ ᱟᱞᱮᱭᱟᱛᱮ ᱟᱨ ᱟᱯᱮᱭᱟᱛᱮ ᱡᱚᱛᱚ ᱦᱚᱲ ᱜᱚᱲᱚ ᱜᱚᱯᱚᱲᱚ ᱛᱮ ᱱᱚᱣᱟ ᱵᱚᱱ ᱦᱩᱞ ᱵᱚᱱ ᱪᱟᱹᱞᱩ ᱫᱚᱦᱚᱭᱟ ᱢᱮᱱᱛᱮ ᱱᱚᱣᱟ ᱜᱮᱞᱮ ᱜᱚᱴᱟ ᱟᱠᱟᱜᱼᱟ᱾